ᱜᱚᱴᱟ ᱜᱮ ᱢᱟᱱᱟᱜ ᱠᱟᱱᱟ, ᱛᱟᱭ ᱛᱚ? ᱢᱮᱱᱠᱷᱟᱱ ᱱᱚᱣᱟ ᱡᱟᱦᱟᱸ ᱵᱚ ᱢᱟᱱᱟᱣᱮᱫᱼᱟ, ᱱᱚᱣᱟ ᱡᱟᱦᱟᱸ ᱯᱨᱚᱥᱮᱥ, ᱱᱚᱣᱟ ᱫᱚ ᱛᱮᱦᱮᱧ ᱫᱚ ᱮᱦᱚᱵ ᱠᱟᱱᱟ᱾ ᱱᱚᱣᱟ ᱨᱮᱭᱟᱜ ᱯᱮᱭᱟ ᱯᱨᱚᱥᱮᱥ ᱛᱮ ᱯᱟᱨᱚᱢ ᱞᱮᱱᱟ, ᱚᱱᱟ ᱨᱮᱭᱟᱜ ᱟᱨ ᱵᱟᱨᱭᱟ ᱰᱮᱴ ᱯᱮ ᱩᱭᱦᱟᱹᱨ ᱟᱠᱟᱫᱼᱟ? ᱯᱟᱹᱨᱥᱤ ᱵᱚ ᱡᱤᱛᱠᱟᱹᱨ ᱮᱱ ᱫᱚ, ᱛᱮᱦᱮᱧ ᱜᱮᱵᱚ ᱡᱤᱛᱠᱟᱹᱨ ᱩᱛᱟᱹᱨ ᱞᱮᱱᱟ᱾ ᱟᱨ ᱵᱟᱨᱭᱟ ᱰᱮᱴ ᱞᱟᱹᱭᱟᱹᱧ ᱛᱟᱢᱟ᱾ ᱢᱤᱫᱴᱟᱝ 22 ᱰᱤᱥᱮᱢᱵᱚᱨ ᱟᱨ ᱢᱤᱫᱴᱟᱝ, ᱦᱮᱸ? 4 ᱥᱮ 7? 7, 7, 7᱾ ᱟᱨ ᱢᱤᱫᱴᱟᱝ? 23 ᱰᱤᱥᱮᱢᱵᱚᱨ᱾ 22 ᱰᱤᱥᱮᱢᱵᱚᱨ, 23 ᱰᱤᱥᱮᱢᱵᱚᱨ, 7 ᱡᱟᱱᱩᱣᱟᱨᱤ᱾ 22 ᱨᱮᱫᱚ ᱪᱮᱫ ᱦᱩᱭ ᱞᱮᱱᱟ? ᱵᱤᱞ ᱯᱟᱥ ᱞᱮᱱᱟ᱾ 23 ᱨᱮᱫᱚ ᱨᱟᱡᱽᱡᱚ ᱥᱚᱵᱷᱟ ᱨᱮ, ᱞᱳᱠ ᱥᱚᱵᱷᱟ ᱨᱮ, ᱨᱟᱡᱽᱡᱚ ᱥᱚᱵᱷᱟ ᱨᱮ, ᱟᱨ 7 ᱛᱟᱹᱨᱤᱠᱷ ᱫᱚ ᱨᱟᱥᱴᱨᱚᱯᱚᱛᱤ ᱥᱟᱭᱤᱱ ᱠᱟᱛᱮ ᱱᱳᱴᱤᱯᱷᱤᱠᱮᱥᱚᱱ ᱚᱰᱚᱠ ᱞᱮᱱᱟ᱾ ᱱᱚᱜᱼᱚᱭ ᱡᱮ ᱱᱚᱣᱟ ᱡᱤᱛᱠᱟᱹᱨ ᱮᱱᱟ, ᱱᱚᱣᱟ ᱯᱨᱚᱥᱮᱥ ᱫᱚ ᱪᱮᱫ ᱯᱨᱚᱥᱮᱥ ᱠᱚ ᱢᱮᱱᱟ? ᱥᱚᱝᱵᱤᱫᱷᱟᱱᱤᱠ ᱡᱟᱦᱟᱸ ᱥᱤᱥᱴᱮᱢ ᱠᱟᱱ ᱛᱟᱵᱚᱱᱟ᱾ ᱤᱧ ᱢᱤᱫᱴᱟᱝ ᱠᱟᱛᱷᱟ ᱞᱟᱹᱭ ᱯᱮ, ᱢᱩᱪᱟᱹᱫ ᱨᱤᱧ ᱦᱮᱡ ᱟᱠᱟᱱᱟ, ᱢᱤᱫᱴᱟᱝ ᱠᱟᱛᱷᱟᱧ ᱠᱩᱞᱤ ᱯᱮᱭᱟ᱾ ᱦᱮᱸ, ᱟᱵᱚ ᱫᱚ ᱛᱮᱦᱮᱧ ᱫᱚ ᱥᱤᱨᱯᱷᱟᱹ ᱥᱚᱲᱮ ᱜᱮᱵᱚ ᱡᱚᱢᱟ ᱥᱮ ᱟᱵᱚ ᱦᱚᱸᱵᱚ ᱱᱚᱝᱠᱟᱱᱟᱜ ᱡᱤᱛᱠᱟᱹᱨ ᱨᱮᱱᱟᱜ ᱡᱟᱦᱟᱱᱟᱜ ᱠᱟᱹᱢᱤ ᱨᱮᱵᱚ ᱡᱚᱯᱲᱟᱜᱼᱟ? ᱡᱩᱫᱤ ᱯᱟᱹᱨᱥᱤ ᱡᱤᱛᱠᱟᱹᱨ ᱢᱟᱦᱟ ᱵᱚ ᱢᱟᱱᱟᱣᱮᱫᱼᱟ, ᱛᱟᱨ ᱢᱟᱱᱮ ᱠᱷᱟᱹᱥᱤ ᱠᱚ ᱟᱹᱜᱩᱣᱟᱫ ᱵᱚᱱᱟ, ᱢᱟᱜᱮ ᱠᱟᱱᱟ ᱵᱚ, ᱥᱚᱲᱮ ᱠᱟᱱᱟ ᱵᱚ, ᱡᱚᱢᱮᱫᱼᱟ ᱵᱚ, ᱟᱵᱚ ᱫᱚ ᱥᱤᱨᱯᱷᱟᱹ ᱥᱚᱲᱮ ᱡᱚᱢ ᱠᱚ ᱠᱟᱱᱟ ᱵᱚ᱾ ᱥᱮ ᱟᱵᱚ ᱦᱚᱸ ᱡᱟᱦᱟᱱᱟᱜ ᱱᱚᱝᱠᱟᱱᱟᱜ ᱡᱤᱛᱠᱟᱹᱨ ᱨᱮᱵᱚ ᱡᱚᱯᱲᱟᱜᱼᱟ? ᱪᱮᱫ ᱯᱮ ᱢᱮᱱᱮᱫᱼᱟ? ᱡᱚᱯᱲᱟᱜ ᱟᱯᱮ? ᱢᱮᱱᱠᱷᱟᱱ ᱤᱧ ᱯᱟᱠᱠᱟᱧ ᱵᱟᱲᱟᱭᱟ ᱟᱯᱮ ᱫᱚ ᱢᱤᱫᱴᱟᱝ ᱨᱮᱦᱚᱸ ᱛᱟᱵᱚᱱ ᱡᱚᱯᱲᱟᱣ ᱵᱟᱹᱱᱩᱜ ᱯᱮᱭᱟ᱾ ᱢᱟᱥᱮ ᱚᱱᱛᱮ ᱠᱮᱢᱨᱟ ᱠᱚ, ᱠᱟᱨᱚᱱ ᱤᱧ ᱫᱚ ᱡᱚᱛᱚ ᱨᱮᱠᱚᱨᱰᱤᱧ ᱫᱚᱦᱚᱭᱟ᱾ ᱦᱚᱞᱟ ᱢᱟᱦᱫᱮᱨ ᱜᱮ ᱢᱤᱫᱴᱟᱝ ᱟᱹᱰᱤ ᱢᱟᱨᱟᱝ ᱠᱟᱹᱢᱤ ᱯᱟᱨᱚᱢ ᱠᱟᱛᱮᱧ ᱦᱮᱡ ᱟᱠᱟᱱᱟ, ᱟᱹᱰᱤ ᱱᱟᱯᱟᱭ ᱥᱟᱨᱦᱟᱣ ᱧᱟᱢ ᱟᱠᱟᱱᱟ ᱟᱵᱚᱣᱟᱜ ᱰᱤᱯᱟᱨᱴᱢᱮᱱᱴ᱾ ᱚᱸᱰᱮ ᱠᱷᱚᱱ ᱟᱨᱦᱚᱸ ᱫᱟᱲᱮ ᱫᱚ ᱡᱟᱹᱥᱛᱤ ᱠᱟᱱᱟ᱾ ᱱᱚᱝᱠᱟᱱᱟᱜ ᱯᱨᱚᱥᱮᱥ ᱨᱤᱱ ᱟᱵᱚ ᱥᱟᱱᱟᱢ ᱠᱚᱜᱮ ᱢᱮᱢᱵᱟᱨ ᱠᱟᱱᱟ ᱵᱚ᱾ ᱤᱧ ᱞᱟᱹᱭᱟᱹᱧ ᱯᱮ ᱚᱠᱟ ᱨᱤᱱ? ᱢᱤᱫᱴᱟᱝ ᱡᱟᱭᱜᱟ ᱨᱮᱫᱚ ᱢᱤᱫ ᱦᱚᱲ ᱞᱤᱰᱟᱨᱥᱤᱯ ᱮ ᱦᱟᱛᱟᱣ ᱠᱮᱜᱼᱟ, ᱟᱵᱚᱭᱤᱡ ᱢᱮᱱ ᱦᱤᱨᱳ᱾ ᱞᱤᱰ ᱚᱠᱚᱭ ᱞᱤᱰ ᱞᱮᱭᱟ? ᱞᱤᱰᱟᱨᱥᱤᱯ ᱫᱚ ᱚᱠᱚᱭ ᱨᱚᱲ ᱞᱮᱭᱟ? ᱥᱟᱞᱠᱷᱟᱱ ᱢᱩᱨᱢᱩ ᱯᱟᱨᱞᱟᱢᱮᱱᱴ ᱨᱮ ᱨᱚᱲ ᱞᱮᱜᱼᱟᱭ᱾ ᱩᱱᱤ ᱨᱚᱲ ᱞᱮᱜᱼᱟᱭ, ᱤᱱᱟᱹ ᱯᱚᱨᱮ ᱟᱨᱦᱚᱸ ᱢᱮᱢᱵᱟᱨ ᱠᱚᱠᱚ ᱥᱟᱯᱳᱨᱴ ᱠᱮᱫᱮᱭᱟ, ᱵᱤᱞ ᱯᱟᱥ ᱮᱱᱟ᱾ ᱴᱷᱤᱠ ᱜᱮᱭᱟ, ᱟᱵᱚ ᱦᱚᱸ ᱢᱤᱫᱴᱟᱝ ᱡᱟᱭᱜᱟ ᱨᱮᱱ ᱢᱮᱢᱵᱟᱨ ᱠᱟᱱᱟ ᱵᱚ, ᱚᱸᱰᱮ ᱟᱵᱚ ᱵᱚ ᱨᱚᱲᱮᱭᱟ ᱠᱤ ᱵᱟᱵᱚ ᱨᱚᱲᱮᱭᱟ, ᱱᱚᱣᱟ ᱫᱩᱧ ᱵᱟᱲᱟᱭᱟ, ᱢᱮᱱᱠᱷᱟᱱ ᱚᱠᱟ ᱡᱟᱭᱜᱟ ᱨᱮ, ᱢᱟ ᱞᱟᱹᱭᱟᱹᱧ ᱯᱮ, ᱟᱯᱮ ᱯᱮ ᱵᱟᱲᱟᱭᱟ ᱠᱤ? ᱟᱨ ᱵᱟᱵᱚ ᱨᱚᱲᱮᱫ ᱛᱮᱜᱮ ᱟᱹᱰᱤ ᱠᱤᱪᱷᱩ ᱵᱟᱭ ᱦᱩᱭᱩᱜ ᱠᱟᱱᱟ, ᱟᱫᱚ ᱵᱚ ᱫᱳᱥ ᱠᱚᱣᱟ, ᱱᱮᱛᱟ ᱵᱟᱠᱚ ᱠᱟᱹᱢᱤ ᱠᱟᱱᱟ᱾ ᱤᱧ ᱯᱩᱨᱟᱹ ᱯᱟᱠᱠᱟᱧ ᱵᱟᱲᱟᱭᱟ, ᱮᱠᱫᱚᱢ ᱠᱞᱤᱭᱟᱨ ᱠᱟᱴ, ᱠᱟᱨᱚᱱ ᱤᱧ ᱫᱚ ᱚᱱᱟ ᱪᱮᱛᱟᱱ ᱨᱮᱧ ᱥᱴᱟᱰᱤᱭᱮᱫᱟ᱾ ᱚᱠᱟ ᱨᱮᱱ ᱢᱮᱢᱵᱟᱨ ᱠᱟᱱᱟ ᱵᱚ? ᱜᱨᱟᱢ ᱥᱚᱵᱷᱟ, ᱡᱚᱛᱚ ᱜᱮ ᱜᱨᱟᱢ ᱥᱚᱵᱷᱟ ᱨᱮᱱ ᱢᱮᱢᱵᱟᱨ ᱠᱟᱱᱟ ᱵᱚ᱾ ᱟᱵᱚᱣᱟᱜ ᱰᱟᱦᱟᱨ, ᱟᱵᱚᱣᱟᱜ ᱥᱠᱩᱞ, ᱟᱵᱚᱣᱟᱜ ᱧᱩ ᱫᱟᱜ, ᱟᱵᱚᱣᱟᱜ ᱡᱟᱦᱟᱸ ᱛᱤᱱᱟᱹᱜ ᱜᱮ ᱠᱟᱹᱢᱤᱭᱟ, ᱚᱱᱟ ᱜᱨᱟᱢ ᱥᱚᱵᱷᱟ ᱨᱮ ᱜᱟᱞᱢᱟᱨᱟᱜᱼᱟ ᱟᱨ ᱠᱟᱹᱢᱤ ᱠᱚ ᱦᱩᱭᱩᱜᱼᱟ᱾ ᱡᱟᱦᱟᱸᱭ ᱜᱮ ᱦᱚᱸ ᱛᱮᱦᱮᱧ ᱦᱟᱹᱵᱤᱡ ᱞᱟᱹᱭᱟᱹᱧ ᱯᱮ, ᱢᱤᱫᱴᱟᱝ ᱦᱚᱲ ᱦᱚᱸ ᱜᱨᱟᱢ ᱥᱚᱵᱷᱟ ᱜᱟᱞᱢᱟᱨᱟᱣ ᱨᱮᱵᱚ ᱡᱟᱨᱣᱟ ᱟᱠᱟᱱᱟ, ᱪᱟᱞᱟᱣ ᱟᱠᱟᱱᱟ? ᱤᱧ ᱦᱚᱸ ᱵᱟᱹᱧ ᱪᱟᱞᱟᱣ ᱟᱠᱟᱱᱟ᱾ ᱱᱮᱥ ᱤᱧ ᱪᱟᱞᱟᱣ ᱞᱮᱱᱟ, ᱡᱟᱦᱟᱸ ᱛᱤᱥ ᱠᱚ ᱰᱮᱴ ᱞᱮᱜᱼᱟ, ᱩᱱᱠᱩ ᱵᱚᱫᱢᱟᱥ ᱠᱚ ᱵᱚᱱᱫᱚ ᱵᱟᱠᱚ ᱠᱚᱨᱟᱣ ᱞᱮᱜᱼᱟ᱾ ᱫᱚᱥᱟᱨ ᱫᱤᱱ ᱛᱤᱥ ᱠᱚ ᱰᱮᱴ ᱠᱮᱜᱼᱟ, ᱵᱟᱠᱚ ᱞᱟᱹᱭ ᱟᱹᱫᱤᱧᱟ, ᱵᱟᱹᱧ ᱪᱟᱞᱟᱣ ᱫᱟᱲᱮᱭᱟᱜᱼᱟ᱾ ᱢᱮᱱᱠᱷᱟᱱ ᱱᱤᱭᱟᱹ ᱫᱷᱟᱣ ᱫᱚ ᱠᱷᱚᱵᱚᱨ ᱦᱟᱛᱟᱣ ᱠᱟᱛᱮᱧ ᱪᱟᱞᱟᱣ ᱞᱮᱱᱟ᱾ ᱪᱟᱞᱟᱣ ᱫᱚ ᱪᱟᱞᱟᱜ ᱦᱩᱭ ᱟᱵᱚᱱᱟ᱾ ᱟᱵᱚᱣᱟᱜ ᱦᱚᱸ ᱟᱹᱰᱤ ᱢᱟᱨᱟᱝ ᱫᱟᱭᱤᱛᱛᱚ ᱢᱮᱱᱟᱜᱼᱟ᱾ ᱨᱩᱨᱟᱞ ᱰᱮᱵᱷᱞᱚᱯᱢᱮᱱᱴ ᱪᱮᱛᱟᱱ ᱨᱮ ᱡᱟᱦᱟᱸ ᱛᱤᱱᱟᱹᱜ ᱟᱵᱚ ᱢᱮᱱᱟ, ᱟᱵᱚᱣᱟᱜ ᱰᱟᱦᱟᱨ ᱵᱟᱭ ᱦᱩᱭᱩᱜ ᱠᱟᱱᱟ, ᱥᱠᱩᱞ ᱛᱟᱵᱚ ᱦᱟᱱᱠᱟ ᱠᱟᱱᱟ, ᱱᱷᱟᱝᱠᱟ ᱠᱟᱱᱟ, ᱠᱳᱴᱤ ᱠᱳᱴᱤ ᱴᱟᱠᱟ ᱜᱚᱵᱷᱢᱮᱱᱴ ᱠᱷᱚᱱ ᱦᱤᱡᱩᱜ ᱠᱟᱱᱟ ᱟᱨ ᱟᱵᱚ ᱫᱚ ᱥᱤᱨᱯᱷᱟᱹ ᱥᱚᱲᱮ ᱵᱚ ᱡᱚᱢᱮᱜᱼᱟ ᱜᱚᱴᱟ ᱜᱮ᱾ ᱦᱮᱸ, ᱟᱢ ᱤᱧ ᱡᱩᱫᱤ ᱱᱚᱣᱟ ᱯᱳᱥᱴᱟᱨ ᱤᱧ ᱨᱟᱲᱟ ᱜᱚᱫ ᱠᱟᱜᱼᱟ, ᱟᱢ ᱫᱚ ᱚᱱᱟ ᱛᱚ ᱥᱤᱫᱩ ᱠᱟᱹᱱᱦᱩ ᱦᱩᱞ ᱫᱤᱵᱚᱥ ᱦᱚᱸ ᱵᱟᱢ ᱴᱷᱤᱠᱟᱹ ᱫᱟᱲᱮᱭᱟᱜᱼᱟ᱾ ᱚᱸᱰᱮ ᱨᱮᱦᱚᱸ ᱡᱚᱛᱚ ᱮᱱᱮᱡ ᱥᱮᱨᱮᱧ ᱜᱮ ᱪᱟᱞᱟᱜ ᱠᱟᱱᱟ, ᱜᱚᱴᱟ ᱜᱮ ᱤᱱᱠᱟᱹ ᱜᱮ ᱪᱟᱞᱟᱜ ᱠᱟᱱᱟ᱾ ᱨᱟᱹᱥᱠᱟᱹ ᱫᱚ ᱱᱟᱯᱟᱭ ᱠᱟᱛᱷᱟ ᱠᱟᱱᱟ, ᱨᱟᱹᱥᱠᱟᱹ ᱫᱚᱨᱠᱟᱨ ᱠᱟᱱᱟ, ᱢᱮᱱᱠᱷᱟᱱ ᱪᱮᱫ ᱵᱚ ᱢᱟᱱᱟᱣᱮᱜᱼᱟ, ᱪᱮᱫ ᱵᱚ ᱪᱤᱠᱟᱹᱭᱟ, ᱚᱱᱟ ᱨᱮᱱᱟᱜ ᱡᱩᱫᱤ ᱢᱩᱞᱞᱚ ᱵᱳᱫᱷ ᱠᱟᱜᱼᱟ ᱵᱚᱱ, ᱱᱤᱛᱚᱜ ᱡᱩᱫᱤ ᱨᱚᱵᱤᱱᱫᱨᱚ ᱡᱚᱭᱚᱱᱛᱤ ᱨᱮ ᱟᱢ ᱡᱩᱫᱤ ᱰᱤᱥᱠᱳ ᱰᱮᱱᱥ ᱮᱢ ᱠᱚᱨᱟᱣᱟ, ᱟᱲᱟᱜ ᱟᱢᱟ ᱠᱚ? ᱢᱮᱱᱠᱷᱟᱱ ᱟᱵᱚᱨᱮᱱ ᱫᱚ ᱢᱮᱢᱮᱱ ᱦᱚᱲ ᱵᱟᱹᱱᱩᱜ ᱠᱚᱣᱟ, ᱦᱮᱸᱥᱮ? ᱛᱚ ᱴᱷᱤᱠ ᱜᱮᱭᱟ, ᱛᱮᱦᱮᱧ ᱫᱚ ᱢᱩᱪᱟᱹᱫ ᱴᱟᱭᱤᱢ ᱠᱟᱱᱟ, ᱨᱟᱹᱥᱠᱟᱹᱭᱟᱵᱚ᱾ ᱱᱚᱣᱟ ᱫᱚ ᱪᱮᱫ ᱤᱧ ᱢᱮᱱᱟ, ᱟᱯᱮ ᱴᱷᱮᱱ ᱜᱮ ᱫᱚᱦᱚ ᱠᱟᱜ ᱱᱟ ᱡᱮ ᱟᱯᱮ ᱡᱩᱫᱤ ᱱᱚᱣᱟ ᱠᱚ ᱜᱟᱞᱢᱟᱨᱟᱣ ᱥᱟᱱᱟ ᱯᱮᱭᱟ, ᱜᱟᱞᱢᱟᱨᱟᱣ ᱵᱩᱡᱷᱟᱹᱣ ᱯᱮᱭᱟ, ᱦᱤᱡᱩᱜ ᱠᱟᱱ ᱫᱤᱱ ᱨᱮ ᱟᱨᱦᱚᱸ ᱱᱚᱣᱟ ᱫᱚᱵᱚ ᱜᱟᱞᱢᱟᱨᱟᱣ, ᱠᱟᱨᱚᱱ ᱫᱚ ᱟᱹᱰᱤ ᱡᱳᱨ ᱫᱚᱨᱠᱟᱨ ᱠᱟᱱᱟ᱾ ᱟᱨ ᱟᱵᱚ ᱜᱮᱵᱚ ᱮᱲᱮᱜ ᱠᱟᱱᱟ᱾ ᱫᱤᱠᱩ ᱫᱚ ᱟᱱᱫᱳᱞᱚᱱ ᱵᱟᱝ, ᱪᱮᱫ ᱵᱟᱝ, ᱪᱮᱫ ᱦᱚᱸ ᱵᱟᱠᱚ ᱪᱮᱠᱟᱭᱟ, ᱢᱮᱱᱠᱷᱟᱱ ᱩᱱᱠᱩ ᱫᱚ ᱡᱚᱛᱚᱣᱟᱜ ᱠᱚ ᱧᱟᱢᱟ, ᱟᱨ ᱟᱵᱚ ᱫᱚ ᱪᱮᱫ ᱦᱚᱸ ᱵᱟᱵᱚ ᱧᱟᱢᱟ᱾ ᱪᱮᱫᱟᱜ? ᱠᱟᱨᱚᱱ ᱚᱱᱟ ᱡᱟᱭᱜᱟ ᱨᱮ ᱪᱟᱞᱟᱣ ᱠᱟᱛᱮ ᱵᱟᱵᱚ ᱨᱚᱲᱟ᱾ ᱵᱟᱵᱚ ᱨᱚᱲᱟ, ᱚᱠᱚᱭ ᱨᱚᱲᱟᱭ? ᱟᱹᱛᱩ ᱨᱮ ᱥᱚᱢᱚᱭ ᱡᱩᱫᱤ ᱦᱟᱲᱟᱢ ᱦᱚᱲ ᱵᱤᱱ ᱵᱩᱡᱷᱟᱹᱣ ᱠᱚᱣᱟ, ᱩᱱᱠᱩ ᱠᱚ ᱢᱮᱱᱟ, "ᱮ ᱵᱟᱹᱵᱩ, ᱱᱩᱱᱟᱹᱜ ᱥᱮᱬᱟ ᱥᱮᱬᱟ ᱠᱤᱛᱟᱹᱵ ᱮᱢ ᱟᱹᱜᱩ ᱟᱞᱮ ᱠᱟᱱᱟ, ᱵᱟᱞᱮ ᱵᱩᱡᱷᱟᱹᱣᱟ᱾" ᱟᱨ ᱮᱡᱩᱠᱮᱴᱮᱰ ᱠᱚᱲᱟ ᱠᱩᱲᱤ ᱫᱚ ᱡᱩᱫᱤ ᱨᱟᱹᱥᱠᱟᱹ ᱨᱮᱵᱚ ᱛᱟᱦᱮᱱᱟ, ᱚᱠᱚᱭ ᱫᱟᱭᱤᱛᱛᱚᱭ ᱜᱚᱜᱟ? ᱛᱟᱭ ᱥᱮ? ᱛᱚ ᱡᱟᱜᱮ, ᱛᱮᱦᱮᱧ ᱫᱚ ᱱᱤᱭᱟᱹ ᱠᱚ ᱠᱟᱛᱷᱟ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫᱮᱜᱼᱟ᱾ ᱦᱤᱡᱩᱜ ᱠᱟᱱ ᱫᱤᱱ ᱨᱮ ᱟᱯᱮ ᱡᱩᱫᱤ ᱱᱚᱣᱟ ᱠᱚ ᱜᱟᱞᱢᱟᱨᱟᱣ ᱵᱩᱡᱷᱟᱹᱣ ᱯᱮᱭᱟ, ᱮᱱᱠᱷᱟᱱ ᱱᱚᱣᱟ ᱫᱚ ᱟᱨᱦᱚᱸ ᱵᱚ ᱜᱟᱞᱢᱟᱨᱟᱣᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾